ᱛᱮᱦᱮᱧ ᱱᱚᱫᱤᱭᱟ ᱰᱤᱥᱴᱨᱤᱠᱴ ᱨᱮᱱᱟᱜ ᱠᱚᱞᱞᱟᱱᱤ ᱨᱮᱱᱟᱜ ᱵᱟᱹᱠᱤᱯᱟᱲᱟ ᱟᱹᱛᱩ ᱨᱮ ᱥᱮᱴᱮᱨ ᱦᱩᱭ ᱠᱟᱱᱟ᱾ ᱛᱮᱦᱮᱧ ᱱᱚᱰᱮ ᱠᱚ ᱢᱟᱜ ᱢᱚᱬᱮᱜ ᱠᱟᱱᱟ᱾ ᱢᱟᱜ ᱢᱚᱬᱮ ᱤᱫᱤ ᱠᱟᱛᱮ ᱱᱚᱰᱮᱱᱟᱜ ᱡᱟᱦᱮᱨ ᱵᱚᱸᱜᱟ ᱪᱮᱫ ᱞᱮᱠᱟ ᱠᱚ ᱵᱚᱸᱜᱟᱭᱮᱫᱼᱟ, ᱥᱮ ᱡᱟᱦᱮᱨ ᱨᱮᱱᱟᱜ ᱫᱟᱲᱮ ᱤᱫᱤ ᱠᱟᱛᱮ ᱟᱨ ᱵᱚᱸᱜᱟ ᱵᱩᱨᱩ ᱤᱫᱤ ᱠᱟᱛᱮ ᱟᱨ ᱚᱠᱟ ᱥᱚᱢᱚᱭ ᱱᱚᱰᱮ ᱠᱚ ᱵᱚᱸᱜᱟᱜᱼᱟ, ᱚᱱᱟ ᱠᱚ ᱱᱚᱰᱮ ᱨᱤᱱ ᱢᱟᱲᱛᱮ ᱠᱚ ᱥᱟᱞᱟᱜ ᱵᱚ ᱜᱟᱯᱟᱞᱢᱟᱨᱟᱣᱟ ᱠᱟᱹᱴᱤᱡ, ᱱᱚᱰᱮ ᱨᱤᱱ ᱢᱟᱹᱡᱷᱤ ᱵᱟᱵᱟ ᱠᱚ ᱥᱟᱞᱟᱜ ᱵᱚ ᱜᱟᱞᱢᱟᱨᱟᱣᱟ᱾ ᱱᱚᱣᱟ ᱫᱤᱥᱚᱢ ᱨᱮ ᱪᱮᱫ ᱠᱷᱟᱹᱛᱤᱨ ᱠᱚ ᱢᱟᱜ ᱢᱚᱬᱮᱜᱼᱟ, ᱚᱱᱟ ᱠᱚ ᱪᱮᱫᱟᱜ ᱠᱚ ᱢᱟᱜ ᱢᱚᱬᱮᱜᱼᱟ ᱥᱟᱱᱛᱟᱲ, ᱚᱱᱟ ᱤᱫᱤ ᱠᱟᱛᱮ ᱛᱮᱦᱮᱧ ᱵᱚ ᱵᱟᱲᱟᱭᱟ᱾ ᱚᱱᱟ ᱦᱚᱛᱮᱡ ᱛᱮ ᱚᱱᱟ ᱢᱟᱜ ᱢᱚᱬᱮ ᱟᱠᱷᱲᱟ ᱥᱮᱱ ᱤᱧ ᱤᱫᱤ ᱵᱚᱱᱟ᱾ ᱚᱸᱰᱮ ᱜᱮ ᱧᱮᱞᱟᱵᱚ ᱮᱱᱮᱡ ᱪᱮᱫ ᱞᱮᱠᱟ ᱦᱩᱭᱩᱜ ᱠᱟᱱᱟ, ᱛᱟᱨᱯᱚᱨ ᱪᱮᱫ ᱞᱮᱠᱟ ᱠᱚ ᱵᱚᱸᱜᱟ ᱵᱩᱨᱩᱭᱮᱫᱼᱟ, ᱚᱱᱟ ᱠᱚ ᱛᱮᱦᱮᱧ ᱵᱩᱴᱟᱹ ᱥᱟᱺᱦᱤᱡ ᱵᱚ ᱧᱮᱞᱟ᱾ ᱫᱮᱞᱟ ᱛᱟᱦᱚᱞᱮ ᱤᱧ ᱥᱟᱞᱟᱜ ᱟᱯᱮ ᱡᱚᱲᱟᱣ ᱨᱮ ᱛᱟᱦᱮᱱ ᱯᱮ ᱟᱨ ᱞᱮᱛᱟᱲ ᱜᱮ ᱛᱟᱦᱮᱱ ᱯᱮ, ᱥᱟᱱᱟᱢ ᱠᱚᱜᱮ ᱫᱮᱞᱟ ᱚᱱᱟ ᱟᱠᱷᱲᱟ ᱥᱮᱱ ᱤᱧ ᱤᱫᱤ ᱵᱚᱱᱟ᱾ ᱮᱴᱟᱜ ᱮᱴᱟᱜ ᱡᱟᱦᱮᱨ ᱠᱚᱨᱮ ᱠᱷᱚᱱ ᱧᱮᱞ ᱟᱠᱟᱱᱟ ᱡᱮ ᱱᱚᱣᱟ ᱡᱟᱦᱮᱨ ᱠᱚ ᱟᱹᱰᱤ ᱪᱚᱨᱚᱠ ᱯᱮ ᱥᱟᱡᱟᱣ ᱟᱠᱟᱫᱼᱟ, ᱪᱚᱨᱚᱠ ᱵᱩᱡᱷᱟᱹᱜ ᱠᱟᱱᱟ᱾ ᱟᱫᱚ ᱱᱚᱜᱼᱚᱭ ᱡᱮ ᱜᱷᱮᱨᱟᱣ ᱦᱩᱭ ᱠᱟᱱᱟ, ᱵᱟᱝᱢᱟ ᱥᱟᱫᱚᱢ ᱠᱚ ᱦᱟᱹᱛᱤ ᱠᱚᱠᱚ ᱵᱮᱱᱟᱣ ᱟᱠᱟᱱᱟ, ᱟᱫᱚ ᱱᱚᱣᱟ ᱨᱮᱱᱟᱜ ᱜᱚᱲᱚ ᱥᱚᱯᱚᱦᱚᱫ ᱠᱚᱫᱚ ᱚᱠᱟ ᱠᱚᱨᱮ ᱠᱷᱚᱱ ᱯᱮ ᱧᱟᱢ ᱟᱠᱟᱫᱼᱟ ᱥᱮ ᱱᱤᱡᱮ ᱛᱮᱜᱮ ᱩᱴᱷᱟᱹᱣ ᱠᱟᱛᱮ ᱯᱮ ᱠᱚᱨᱟᱣ ᱟᱠᱟᱫᱼᱟ? ᱜᱚᱲᱚ ᱥᱚᱯᱚᱦᱚᱫ ᱫᱚ ᱟᱞᱮ ᱠᱚᱣᱟᱜ ᱜᱚᱲᱚ ᱥᱚᱯᱚᱦᱚᱫ ᱛᱟᱞᱟ ᱛᱮᱜᱮ, ᱟᱹᱛᱩ ᱦᱚᱲᱟᱜ ᱢᱟᱱᱮ ᱜᱚᱲᱚ ᱥᱚᱯᱚᱦᱚᱫ ᱪᱮ ᱢᱟᱱᱮ ᱩᱭᱦᱟᱹᱨ ᱛᱮᱜᱮ ᱱᱚᱣᱟ ᱠᱚᱫᱚ ᱱᱟᱦᱟᱜ ᱟᱞᱮ ᱫᱚᱞᱮ ᱠᱚᱨᱟᱣ ᱠᱟᱜᱼᱟ᱾ ᱥᱮ ᱦᱟᱹᱛᱤ ᱥᱟᱫᱚᱢ ᱠᱚᱫᱚ ᱱᱩᱠᱩ ᱫᱚ ᱟᱞᱮ ᱛᱮᱜᱮ ᱱᱟᱦᱟᱜ ᱞᱮ ᱠᱚᱨᱟᱣ ᱠᱟᱜᱼᱟ᱾ ᱵᱟᱹᱠᱤ ᱱᱤᱛᱚᱜ ᱫᱚ ᱱᱟᱦᱟᱜ ᱥᱚᱦᱚᱨ ᱵᱟᱡᱟᱨ ᱨᱮ ᱢᱮᱱᱟᱜ ᱵᱚᱱ ᱠᱷᱟᱱ ᱫᱚ ᱱᱟᱦᱟᱜ ᱦᱟᱹᱱᱠᱩᱣᱟᱜ ᱢᱟᱱᱮ ᱪᱷᱟᱹᱛᱤᱠ ᱠᱚᱣᱟᱜ ᱤᱭᱟᱹ ᱨᱮᱦᱚᱸ ᱵᱚ ᱛᱚᱞ ᱟᱠᱟᱱᱟ ᱥᱮ ᱟᱹᱨᱤ ᱞᱮᱠᱟᱛᱮ ᱦᱚᱸ ᱵᱚ ᱛᱚᱞ ᱟᱠᱟᱱᱟ᱾ ᱚᱱᱟᱛᱮ ᱣᱟᱨᱰ ᱯᱟᱲᱟᱣ ᱟᱠᱟᱱ ᱠᱷᱟᱱ ᱫᱚ ᱟᱫᱚ ᱱᱚᱰᱮ ᱠᱟᱣᱩᱱᱥᱤᱞᱟᱨ ᱢᱮᱱᱟᱜᱼᱟ 20 ᱱᱚᱢᱵᱚᱨ ᱣᱟᱨᱰ, ᱟᱫᱚ ᱩᱱᱠᱩᱣᱟᱜ ᱜᱚᱲᱚ ᱥᱚᱯᱚᱦᱚᱫ ᱦᱚᱸ ᱢᱮᱱᱟᱜ ᱜᱮᱭᱟ᱾ ᱱᱚᱣᱟ ᱯᱟᱹᱪᱤᱞ ᱠᱚᱫᱚ ᱱᱟᱦᱟᱜ ᱩᱱᱠᱩ ᱜᱮ ᱱᱟᱦᱟᱜ ᱞᱮ ᱠᱚᱨᱟᱣ ᱦᱚᱪᱚ ᱟᱠᱟᱫ ᱠᱚᱣᱟ᱾ ᱛᱚ ᱟᱨᱦᱚᱸ ᱞᱮ ᱟᱥᱟᱜᱼᱟ ᱞᱮ ᱟᱵᱚᱣᱟᱜ ᱚᱠᱟ ᱦᱚᱠ ᱛᱟᱵᱚ ᱚᱱᱟ ᱫᱚ ᱩᱱᱠᱩ ᱴᱷᱮᱱ ᱵᱚ ᱟᱹᱜᱩ ᱫᱟᱲᱮᱭᱟᱜ ᱢᱟ, ᱚᱱᱟ ᱞᱟᱹᱜᱤᱫ ᱛᱮ ᱩᱱᱠᱩ ᱴᱷᱮᱱ ᱫᱚᱞᱮ ᱞᱟᱜᱟᱣ ᱟᱠᱟᱱ ᱜᱮᱭᱟ᱾ ᱡᱮᱦᱮᱛᱩ ᱟᱨᱦᱚᱸ ᱱᱚᱝᱠᱟ ᱜᱮ ᱡᱟᱦᱟᱱᱟᱜ ᱜᱮ ᱟᱵᱚᱣᱟᱜ ᱚᱠᱟ ᱡᱩᱲᱩ ᱢᱮᱱᱟᱜ ᱛᱟᱵᱚᱱᱟ, ᱱᱚᱣᱟ ᱡᱩᱲᱩ ᱫᱚ ᱟᱵᱚ ᱵᱚ ᱧᱟᱢ ᱫᱟᱲᱮᱭᱟᱜ ᱢᱟ, ᱚᱱᱟ ᱞᱟᱹᱜᱤᱫ ᱛᱮ ᱩᱱᱠᱩ ᱴᱷᱮᱱ ᱫᱚ ᱥᱟᱛ ᱫᱤᱱ ᱞᱮ ᱥᱮᱴᱮᱨᱚᱜ ᱠᱟᱱ ᱜᱮᱭᱟ ᱟᱨ ᱩᱱᱠᱩ ᱜᱚᱲᱚ ᱠᱚ ᱮᱢᱚᱜ ᱠᱟᱱ ᱜᱮᱭᱟ᱾ ᱛᱚᱵᱮ ᱱᱚᱣᱟ ᱪᱷᱟᱹᱛᱤᱠ ᱛᱟᱞᱟᱨᱮ ᱱᱩᱱ ᱢᱟᱨᱟᱝ ᱟᱠᱷᱲᱟ ᱨᱮ ᱛᱚ ᱱᱤᱛ ᱫᱷᱟᱹᱵᱤᱡ ᱦᱚᱸ ᱪᱷᱟᱹᱛᱤᱠ ᱫᱚ ᱱᱚᱝᱠᱟ ᱫᱚ ᱟᱵᱚ ᱵᱟᱝ ᱠᱚ ᱞᱟᱹᱭ ᱫᱟᱲᱮᱭᱟᱜ ᱵᱚᱱᱟ ᱡᱮ ᱵᱟᱝᱟ ᱱᱩᱠᱩ ᱫᱚ ᱟᱹᱫᱤᱵᱟᱹᱥᱤ ᱥᱮ ᱱᱤᱪᱩ ᱡᱟᱹᱛ ᱠᱟᱱᱟ ᱠᱚ ᱱᱚᱝᱠᱟ ᱢᱮᱱᱛᱮ ᱫᱚ᱾ ᱟᱞᱮ ᱥᱟᱞᱟᱜ ᱫᱚ ᱛᱤᱥ ᱨᱮᱦᱚᱸ ᱠᱷᱟᱨᱟᱯ ᱵᱟᱠᱚ ᱵᱮᱵᱚᱦᱟᱨ ᱟᱠᱟᱫᱼᱟ᱾ ᱛᱚᱵᱮ ᱟᱞᱮ ᱦᱚᱸ ᱚᱱᱠᱟ ᱜᱮ ᱫᱤᱠᱩ ᱛᱟᱞᱟᱨᱮ ᱟᱵᱚ ᱦᱚᱸ ᱚᱱᱠᱟ ᱜᱮ ᱛᱟᱦᱮᱸ ᱦᱩᱭᱩᱜ ᱛᱟᱵᱚᱱᱟ, ᱫᱤᱠᱩ ᱞᱮᱠᱟ ᱛᱟᱦᱮᱸ ᱦᱩᱭᱩᱜ ᱛᱟᱵᱚᱱᱟ, ᱚᱞᱚᱜ ᱯᱟᱲᱦᱟᱣ ᱥᱮᱬᱟ ᱦᱩᱭᱩᱜ ᱛᱟᱵᱚᱱᱟ, ᱟᱵᱚ ᱠᱚᱨᱮᱱ ᱜᱤᱫᱽᱨᱟᱹ ᱠᱚᱦᱚᱸ ᱚᱱᱠᱟ ᱜᱮ ᱥᱮᱪᱮᱫ ᱦᱚᱭᱚ ᱦᱩᱭᱩᱜ ᱛᱟᱵᱚᱱᱟ᱾ ᱟᱨ ᱚᱱᱟ ᱜᱮ ᱟᱥᱟ ᱠᱟᱛᱮ ᱱᱤᱛ ᱫᱚᱞᱮ ᱛᱟᱲᱟᱢ ᱟᱠᱟᱫᱼᱟ, ᱡᱟᱛᱮ ᱟᱵᱚ ᱠᱚᱨᱮᱱ ᱜᱤᱫᱽᱨᱟᱹ ᱚᱞᱚᱜ ᱯᱟᱲᱦᱟᱣ ᱛᱩᱞᱩᱡ ᱛᱮ ᱟᱵᱚᱣᱟᱜ ᱞᱟᱭᱼᱞᱟᱠᱪᱟᱨ, ᱟᱵᱚᱣᱟᱜ ᱫᱷᱚᱨᱚᱢ ᱡᱚᱛᱚᱣᱟᱜ ᱠᱚ ᱥᱟᱵ ᱫᱚᱦᱚᱭ ᱢᱟ, ᱚᱱᱟ ᱠᱷᱟᱹᱛᱤᱨ ᱛᱮ ᱟᱞᱮ ᱫᱚᱞᱮ ᱪᱷᱩᱴᱟᱹᱣ ᱟᱠᱟᱱ ᱜᱮᱭᱟ ᱱᱟᱦᱟᱜ᱾ ᱟᱫᱚ ᱱᱚᱣᱟ ᱡᱟᱦᱮᱨ ᱫᱚ ᱨᱮᱡᱤᱥᱴᱟᱨ ᱟᱠᱟᱫ ᱯᱮ ᱥᱮ ᱵᱟᱝ ᱥᱚᱨᱠᱟᱨ ᱠᱚᱴᱷᱮᱱ ᱱᱚᱝᱠᱟ? ᱦᱮᱸ, ᱵᱟᱝᱟ, ᱱᱚᱣᱟ ᱡᱟᱦᱮᱨ ᱫᱚ ᱨᱮᱡᱤᱥᱴᱟᱨ ᱟᱠᱟᱱ ᱜᱮᱭᱟ᱾ ᱡᱟᱦᱮᱨ ᱯᱮ ᱜᱷᱮᱨᱟ ᱟᱠᱟᱫ ᱱᱚᱝᱠᱟ, ᱟᱫᱚ ᱱᱚᱣᱟ ᱜᱷᱮᱨᱟ ᱨᱮᱱᱟᱜ ᱵᱷᱤᱛᱤᱨ ᱨᱮᱫᱚ ᱟᱵᱚ ᱱᱚᱝᱠᱟ ᱪᱷᱟᱹᱛᱤᱠ ᱠᱚᱯᱮ ᱵᱚᱞᱚ ᱦᱚᱪᱚ ᱟᱠᱚᱣᱟ ᱥᱮ ᱵᱟᱝ, ᱥᱮ ᱡᱟᱦᱟᱱᱟᱜ ᱚᱱᱠᱟ ᱪᱮᱫ ᱞᱮᱠᱟ ᱱᱤᱭᱚᱢ ᱠᱚ ᱢᱮᱱᱟᱜᱼᱟ? ᱜᱷᱮᱨᱟ ᱛᱟᱦᱮᱸ ᱞᱮᱱᱠᱷᱟᱱ ᱢᱟ ᱚᱠᱚᱭ ᱦᱚᱸ ᱵᱟᱢ ᱵᱚᱞᱚ ᱫᱟᱲᱮᱭᱟᱜᱼᱟ᱾ ᱟᱵᱚ ᱢᱟ ᱱᱟᱦᱟᱜ ᱛᱮᱦᱮᱧ ᱡᱮᱢᱚᱱ ᱵᱚ ᱢᱟᱜ ᱢᱚᱬᱮ ᱵᱚᱱ ᱵᱚᱸᱜᱟᱜ ᱠᱟᱱᱟ, ᱢᱟᱹᱡᱷᱤ ᱦᱟᱲᱟᱢ ᱡᱚᱠᱷᱚᱱ ᱱᱟᱜ ᱮ ᱛᱩᱨᱥᱤ ᱫᱟᱜ ᱮ ᱛᱤᱨᱯᱤᱭᱟᱜ ᱛᱮ ᱱᱟᱦᱟᱜ ᱡᱟᱦᱮᱨ ᱜᱟᱲᱮ ᱥᱤᱧ ᱠᱮᱫ ᱛᱟᱵᱚᱱᱟ, ᱤᱱᱟᱹ ᱯᱚᱨᱮ ᱠᱷᱚᱱ ᱫᱚ ᱱᱟᱦᱟᱜ ᱵᱚᱞᱚᱱ ᱫᱚ ᱱᱟᱦᱟᱜ ᱮᱠᱟᱞ ᱫᱚ ᱵᱟᱝᱟ ᱜᱮᱭᱟ, ᱦᱮᱸ ᱥᱮ᱾ ᱟᱨ ᱟᱨᱦᱚᱸ ᱡᱚᱠᱷᱚᱱ ᱱᱟᱦᱟᱜ ᱵᱚ ᱵᱚᱸᱜᱟᱜᱼᱟ, ᱱᱮᱰᱟᱭᱟᱵᱚ ᱜᱚᱸᱰᱟᱭᱟᱵᱚ, ᱛᱮᱠᱷᱮᱱ ᱱᱟᱦᱟᱜ ᱫᱚ ᱢᱟᱱᱮ ᱡᱟᱦᱮᱨ ᱜᱟᱲ ᱫᱚ ᱱᱟᱦᱟᱜ ᱡᱷᱤᱡᱩᱜ ᱛᱟᱵᱚᱱᱟ᱾ ᱡᱟᱦᱟᱸ ᱨᱮ ᱡᱟᱦᱮᱨ ᱜᱟᱲ ᱵᱚ ᱛᱚᱞ ᱟᱠᱟᱜᱼᱟ, ᱛᱮᱦᱮᱧ ᱢᱟᱹᱡᱷᱤ ᱵᱟᱵᱟ ᱡᱚᱠᱷᱚᱱᱮ ᱵᱚᱸᱜᱟ ᱵᱩᱨᱩ ᱠᱟᱛᱮ ᱛᱩᱨᱥᱤ ᱫᱟᱜ ᱮ ᱛᱤᱨᱯᱤ ᱦᱚᱴᱚ ᱠᱟᱜ ᱛᱮ ᱥᱤᱧ ᱦᱚᱴᱚ ᱠᱟᱜ ᱛᱟᱵᱚᱱᱟᱭ, ᱛᱟᱨ ᱢᱟᱱᱮ ᱟᱫᱚ ᱤᱱᱟᱹ ᱯᱚᱨᱮ ᱫᱚ ᱱᱟᱦᱟᱜ ᱟᱫᱚ ᱚᱱᱟ ᱫᱚ ᱥᱤᱧ ᱮᱱᱟ, ᱵᱚᱸᱜᱟ ᱵᱩᱨᱩ ᱫᱚ ᱟᱵᱚ ᱫᱚᱠᱚ ᱵᱟᱭ ᱠᱮᱫ ᱠᱚ ᱛᱟᱵᱚᱱᱟᱭ᱾ ᱛᱚ ᱛᱟᱨᱯᱚᱨᱮ ᱟᱨᱚ ᱡᱚᱠᱷᱚᱱ ᱱᱟᱦᱟᱜ ᱫᱚᱥᱨᱟ ᱵᱚᱸᱜᱟ ᱦᱤᱡᱩᱜ ᱠᱟᱱᱟ, ᱛᱚᱠᱷᱚᱱ ᱱᱟᱦᱟᱜ ᱫᱩᱣᱟᱹᱨᱮ ᱥᱤᱧᱮᱫ ᱛᱮᱵᱚ ᱵᱚᱞᱚᱱ ᱠᱟᱱᱟ᱾ ᱟᱫᱚ ᱮᱢᱱᱤ ᱫᱚᱵᱚ ᱵᱚᱞᱚᱱ ᱫᱚᱵᱚ ᱵᱚᱞᱚᱱ ᱠᱟᱱ ᱜᱮᱭᱟ, ᱟᱫᱚ ᱚᱱᱟ ᱫᱚ ᱵᱚᱞᱚ ᱞᱮᱠᱟ ᱛᱮᱫᱚ ᱱᱟᱦᱟᱜ ᱵᱟᱵᱚ ᱢᱟᱱᱟᱣᱮᱫᱼᱟ ᱟᱨᱠᱤ, ᱦᱮᱸ ᱪᱮ? ᱟᱪᱪᱷᱟ, ᱱᱚᱣᱟ ᱡᱟᱦᱮᱨ ᱫᱚ ᱚᱠᱟ ᱚᱠᱟ ᱥᱚᱢᱚᱭ ᱠᱚᱯᱮ ᱚᱱᱠᱟ ᱯᱮ ᱵᱚᱸᱜᱟ ᱵᱟᱲᱟᱭ ᱛᱟᱵᱚ ᱜᱮᱭᱟ? ᱦᱳᱭ, ᱟᱫᱚ ᱱᱚᱣᱟ ᱫᱚ ᱱᱟᱦᱟᱜ ᱟᱵᱚ ᱢᱟ ᱱᱟᱦᱟᱜ ᱵᱟᱦᱟ ᱵᱚᱸᱜᱟ, ᱯᱷᱟᱹᱜᱩᱱ ᱵᱚᱸᱜᱟ ᱠᱷᱟᱱ ᱜᱮ ᱵᱟᱦᱟ ᱵᱚᱸᱜᱟ, ᱵᱟᱦᱟ ᱵᱚᱸᱜᱟ ᱨᱮᱦᱚᱸ ᱞᱮ ᱵᱚᱸᱜᱟᱜ ᱜᱮᱭᱟ᱾ ᱛᱟᱨᱯᱚᱨᱮ ᱵᱟᱦᱟ ᱵᱚᱸᱜᱟ ᱢᱟ ᱡᱚ ᱯᱟᱠᱚᱲ ᱵᱤᱞᱤ ᱠᱚ ᱞᱮᱱ ᱤᱭᱟᱹ ᱞᱮᱱᱠᱷᱟᱱ ᱨᱟᱹᱥᱠᱟᱹ ᱥᱟᱞᱟᱜ ᱛᱮ ᱵᱟᱦᱟᱢ ᱵᱟᱦᱟᱭᱟ, ᱚᱱᱟ ᱞᱟᱹᱜᱤᱫ ᱛᱮ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱱᱩᱠᱩ ᱠᱚᱵᱚ ᱮᱢ ᱢᱟᱲᱟᱝ ᱠᱚᱣᱟ, ᱛᱟᱨᱯᱚᱨᱮ ᱛᱮ ᱱᱟᱦᱟᱜ ᱟᱵᱚ ᱵᱚ ᱵᱟᱦᱟᱭᱟ᱾ ᱚᱱᱟ ᱠᱷᱟᱹᱛᱤᱨ ᱛᱮ ᱵᱟᱦᱟ ᱵᱚᱸᱜᱟ ᱦᱚᱸ ᱛᱚᱸᱜᱮ ᱜᱮᱞᱮ ᱵᱟᱦᱟᱭ ᱜᱮᱭᱟ᱾ ᱤᱱᱟᱹ ᱛᱟᱭᱚᱢ ᱱᱚᱜᱼᱚᱭ ᱡᱟᱦᱟᱱᱟᱜ ᱟᱵᱚ ᱫᱩᱠ ᱵᱤᱯᱚᱫ ᱥᱮ ᱨᱳᱜᱽ ᱟᱡᱟᱨ ᱵᱚ ᱯᱟᱲᱟᱣ ᱞᱮᱱᱠᱷᱟᱱ ᱚᱱᱟ ᱠᱷᱚᱱ ᱢᱩᱠᱩᱴ ᱵᱚ ᱧᱟᱢ ᱠᱷᱟᱹᱛᱤᱨ ᱛᱮ ᱢᱟᱱᱮ ᱵᱚᱸᱜᱟ ᱴᱷᱮᱱ ᱵᱚ ᱱᱮᱰᱟ ᱜᱚᱸᱰᱟ ᱠᱟᱛᱮ ᱵᱚ ᱫᱤᱱᱮᱜᱼᱟ ᱡᱮ ᱵᱟᱝᱟ ᱟᱞᱮ ᱫᱚ ᱱᱚᱣᱟ ᱤᱭᱟᱹ ᱠᱷᱚᱱ ᱯᱟᱨᱚᱢ ᱠᱟᱞᱮ ᱯᱮ, ᱫᱩᱠ ᱠᱷᱚᱱ ᱯᱟᱨᱚᱢ ᱠᱟᱞᱮ ᱯᱮ, ᱛᱟᱦᱚᱞᱮ ᱠᱷᱟᱱ ᱫᱚᱞᱮ ᱢᱟᱱᱮ᱾ ᱟᱫᱚ ᱚᱱᱟ ᱫᱚ 5 ᱥᱮᱨᱢᱟ ᱚᱱᱛᱚᱨ ᱚᱱᱛᱚᱨ ᱱᱚᱝᱠᱟ ᱜᱮᱞᱮ ᱨᱚᱲ ᱫᱚᱦᱚᱭ ᱜᱮᱭᱟ ᱟᱨ ᱵᱚᱸᱜᱟ ᱵᱩᱨᱩ ᱠᱚᱦᱚᱸ ᱨᱟᱹᱥᱠᱟᱹ ᱥᱟᱞᱟᱜ ᱛᱮᱞᱮ ᱱᱚᱝᱠᱟ ᱜᱮ ᱥᱚᱡᱽ ᱥᱟᱯᱲᱟᱣ ᱠᱟᱛᱮ ᱞᱮ ᱮᱢᱟ ᱠᱚᱣᱟ᱾ ᱫᱤᱥᱚᱢ ᱛᱟᱞᱟ ᱦᱚᱲ ᱦᱚᱸ ᱱᱚᱝᱠᱟ ᱜᱮᱞᱮ ᱱᱮᱰᱟ ᱟᱠᱚ ᱜᱮᱭᱟ, ᱦᱤᱡᱩᱜ ᱠᱷᱟᱱ ᱫᱚᱠᱚ ᱡᱚᱛᱚ ᱦᱚᱲ ᱜᱮ ᱫᱮᱫᱮᱞᱟ ᱛᱟᱦᱮᱱ ᱠᱟᱱᱟ᱾ ᱮᱭ ᱟᱨᱠᱤ᱾ ᱟᱹᱰᱤ ᱟᱹᱰᱤ ᱥᱟᱨᱦᱟᱣ᱾ ᱟᱫᱚ ᱱᱚᱜᱼᱚᱭ ᱡᱮ ᱵᱚᱸᱜᱟ ᱵᱩᱨᱩ ᱢᱟᱱᱮ ᱟᱯᱮ ᱯᱮ ᱮᱛᱚᱦᱚᱵ ᱫᱚ, ᱚᱱᱟ ᱮᱛᱚᱦᱚᱵ ᱫᱚ ᱛᱤᱱ ᱫᱤᱱ ᱞᱟᱦᱟ ᱠᱷᱚᱱ ᱯᱮ ᱮᱛᱚᱦᱚᱵᱟ ᱟᱨ ᱮᱛᱚᱦᱚᱵ ᱫᱚ ᱚᱠᱟ ᱠᱷᱚᱱ ᱯᱮ ᱮᱛᱚᱦᱚᱵ ᱫᱚ ᱚᱠᱟ ᱨᱮᱯᱮ ᱢᱩᱪᱟᱹᱫᱟ? ᱚᱱᱟ ᱠᱟᱹᱡ ᱠᱷᱟᱴᱚ ᱢᱟᱪᱷᱟ ᱛᱮ ᱞᱟᱹᱭ ᱵᱤᱱ᱾ ᱟᱜᱷᱟᱬ ᱵᱚᱸᱜᱟ ᱵᱚᱞᱚ ᱞᱮᱱᱠᱷᱟᱱ ᱟᱞᱮ ᱫᱚ ᱢᱟᱜ ᱢᱚᱬᱮ ᱞᱮ ᱫᱤᱱᱟ᱾ ᱟᱫᱚ ᱫᱤᱱ ᱫᱚ ᱟᱫᱚ ᱱᱟᱦᱟᱜ ᱚᱠᱟ ᱞᱮᱠᱟ ᱱᱟᱦᱟᱜ ᱞᱮ ᱥᱚᱡᱽ ᱫᱟᱲᱮᱭᱟᱜ ᱠᱟᱱᱟ, 5 ᱫᱤᱱ ᱨᱮ ᱥᱮ 6 ᱫᱤᱱ, ᱛᱚ ᱚᱱᱟ ᱠᱩᱱᱟᱹᱢᱤ ᱵᱷᱤᱛᱤᱨ ᱨᱮᱜᱮ ᱯᱟᱲᱟᱜ ᱢᱟ᱾ ᱟᱜᱷᱟᱬ ᱵᱚᱸᱜᱟ ᱠᱩᱱᱟᱹᱢᱤ ᱵᱷᱤᱛᱤᱨ ᱨᱮ, ᱭᱟ ᱠᱩᱱᱟᱹᱢᱤ ᱠᱷᱚᱱ ᱧᱤᱨ ᱫᱷᱟᱹᱵᱤᱡ ᱚᱠᱟ ᱯᱟᱲᱟᱜ ᱠᱟᱱᱟ, ᱤᱱᱟᱹ ᱫᱤᱱ ᱨᱮᱜᱮ ᱱᱟᱦᱟᱜ ᱫᱤᱱᱟ᱾ ᱟᱫᱚ ᱚᱠᱟ ᱞᱮᱠᱟ ᱠᱷᱚᱨᱪᱟ ᱞᱮ ᱠᱩᱲᱟᱹᱣ, ᱤᱱᱟᱹ ᱛᱟᱞᱟ ᱨᱮᱜᱮ ᱱᱟᱦᱟᱜ ᱢᱟᱜ ᱢᱚᱬᱮ ᱫᱚᱞᱮ ᱫᱤᱱᱮᱜᱼᱟ᱾ ᱟᱨ ᱵᱟᱦᱟ ᱫᱚ ᱚᱱᱮ ᱢᱩᱞᱩᱜ 5 ᱢᱟᱦᱟ ᱠᱷᱚᱱ ᱢᱩᱞᱩᱜ 5 ᱢᱟᱦᱟ ᱫᱚ ᱡᱟᱹᱥᱛᱤ, ᱛᱟᱨᱯᱚᱨᱮ ᱤᱱᱟᱹ ᱯᱚᱨ ᱠᱷᱚᱱ ᱡᱟᱛᱮ ᱨᱚᱝ ᱠᱚ ᱟᱞᱚ ᱵᱟᱡᱟᱣ ᱟᱵᱚᱱ ᱢᱟ᱾ ᱪᱷᱟᱹᱛᱤᱠ ᱢᱟ ᱟᱵᱚ ᱥᱟᱞᱟᱜ ᱛᱮᱜᱮ ᱡᱷᱚᱛᱚᱣᱟᱜ ᱨᱮᱜᱮ ᱠᱚ ᱥᱚᱲᱚ ᱵᱚᱞᱚ ᱟᱠᱟᱱᱟ᱾ ᱱᱤᱛᱚᱜ ᱟᱵᱚ ᱵᱚ ᱧᱮᱞᱮᱫ ᱜᱮᱭᱟ ᱦᱟᱱᱮ ᱞᱩᱜᱩᱵᱩᱨᱩ ᱜᱷᱟᱱᱴᱟ ᱵᱟᱲᱮ ᱞᱩᱜᱩ ᱵᱟᱵᱟ ᱤᱭᱟᱹ, ᱛᱚ ᱚᱸᱰᱮ ᱦᱚᱸ ᱟᱠᱚ ᱢᱚᱱᱫᱤᱨ ᱠᱚ ᱵᱮᱱᱟᱣ ᱟᱠᱚ, ᱱᱤᱛᱚᱜ ᱠᱚ ᱞᱟᱹᱭᱮᱜᱼᱟ ᱵᱟᱝᱟ ᱟᱞᱮ ᱱᱚᱜᱼᱚᱭ ᱟᱵᱚᱣᱟᱜ ᱤᱭᱟᱹ ᱠᱟᱱ ᱛᱟᱵᱚᱱᱟ ᱪᱮᱫ ᱨᱟᱡᱽᱨᱟᱯᱯᱟ, ᱨᱟᱡᱽᱨᱟᱯᱯᱟ ᱦᱚᱸ ᱚᱸᱰᱮ ᱦᱚᱸ ᱟᱵᱚᱣᱟᱜ ᱥᱮᱫᱟᱭ ᱜᱷᱟᱴ ᱛᱟᱦᱮᱸ ᱠᱟᱱ ᱛᱟᱵᱚᱱᱟ, ᱱᱤᱛᱚᱜ ᱟᱠᱚᱣᱟᱜ ᱜᱮ ᱚᱸᱰᱮ ᱦᱚᱸᱠᱚ ᱯᱮᱨᱮᱡ ᱪᱟᱵᱟ ᱠᱮᱜᱼᱟ᱾ ᱛᱚ ᱜᱚᱴᱟ ᱜᱮ ᱱᱚᱝᱠᱟ ᱢᱟᱱᱮ ᱟᱵᱚᱣᱟᱜ ᱨᱮᱜᱮ ᱟᱠᱚ ᱠᱚ ᱞᱟᱫᱮᱭᱮᱱ ᱛᱮ ᱟᱠᱚᱣᱟᱜ ᱜᱮᱠᱚ ᱞᱟᱹᱭᱮᱜᱼᱟ᱾ ᱮᱱᱠᱷᱟᱱ ᱫᱚ ᱟᱫᱚ ᱥᱚᱦᱚᱨ ᱵᱟᱡᱟᱨ ᱨᱮ ᱱᱚᱝᱠᱟᱱ ᱠᱚᱫᱚ ᱟᱫᱚ ᱚᱱᱟ ᱠᱷᱟᱹᱛᱤᱨ ᱛᱮ ᱱᱚᱣᱟ ᱫᱷᱟᱨᱮ ᱯᱟᱥᱮ ᱦᱚᱸ ᱟᱫᱚ ᱩᱱᱟᱹᱜ ᱫᱚ ᱟᱞᱮ ᱫᱚ ᱡᱟᱦᱟᱱᱟᱜ ᱠᱚᱫᱚ ᱵᱟᱞᱮ ᱵᱮᱱᱟᱣ ᱦᱚᱪᱚ ᱟᱠᱚ ᱜᱮᱭᱟ᱾ ᱠᱟᱨᱚᱱ ᱱᱚᱰᱮ ᱢᱚᱱᱫᱤᱨ ᱛᱟᱨᱟ ᱵᱮᱱᱟᱣ ᱟᱢ ᱠᱷᱟᱱ ᱱᱚᱰᱮ ᱟᱡ ᱮ ᱥᱚᱲᱚ ᱵᱚᱞᱚᱱᱟ᱾ ᱩᱱᱠᱩ ᱫᱷᱟᱨᱮ ᱨᱮ ᱡᱩᱫᱤ ᱱᱟᱥᱮᱱᱟᱜ ᱮᱢ ᱟᱲᱟᱜ ᱠᱟᱫᱮ ᱠᱷᱟᱱ ᱫᱚ ᱟᱫᱚ ᱚᱸᱰᱮ ᱵᱚᱞᱚᱱᱟᱭ, ᱵᱟᱝᱟ ᱟᱞᱮᱭᱟᱜ ᱠᱟᱱ ᱜᱮᱭᱟ᱾ ᱛᱚ ᱚᱱᱟ ᱠᱚ ᱫᱚ ᱠᱤᱪᱷᱩᱴᱟ ᱞᱮ ᱢᱮᱫ ᱞᱩᱛᱩᱨᱟᱜ ᱠᱟᱱ ᱜᱮᱭᱟ, ᱡᱟᱛᱮ ᱱᱚᱣᱟ ᱫᱷᱟᱨᱮ ᱯᱟᱥᱮ ᱟᱞᱚ ᱠᱚ ᱵᱚᱞᱚᱱ ᱢᱟ ᱟᱨ ᱟᱞᱮᱭᱟᱜ ᱱᱚᱣᱟ ᱨᱮ ᱡᱟᱦᱟᱱᱟᱜ ᱢᱮᱫ ᱞᱩᱛᱩᱨ ᱥᱮ ᱡᱟᱦᱟᱱᱟᱜ ᱤᱭᱟᱹ ᱟᱞᱚ, ᱦᱚᱭ ᱦᱤᱸᱥᱤᱫ ᱟᱞᱚ ᱞᱟᱜᱟᱜ ᱢᱟ, ᱚᱱᱟ ᱠᱷᱟᱹᱛᱤᱨ ᱛᱮ ᱟᱞᱮ ᱫᱚ ᱥᱚᱡᱟᱜᱽ ᱨᱮ ᱢᱮᱱᱟᱜ ᱞᱮᱭᱟ᱾ ᱟᱨ ᱱᱚᱣᱟ ᱜᱮ ᱵᱟᱧᱪᱟᱣ ᱫᱚᱦᱚ ᱞᱟᱹᱜᱤᱫ ᱞᱮ ᱫᱚᱦᱚ ᱟᱠᱟᱫᱼᱟ, ᱡᱟᱛᱮ ᱟᱜᱟᱢ ᱫᱤᱱ ᱫᱷᱟᱹᱵᱤᱡ ᱟᱵᱚᱣᱟᱜ ᱡᱟᱦᱮᱨ ᱜᱟᱲ ᱱᱚᱝᱠᱟ ᱜᱮ ᱡᱤᱣᱮᱫ ᱛᱟᱦᱮᱱ ᱢᱟ᱾ ᱱᱚᱣᱟ ᱜᱮ ᱟᱹᱞᱤᱧ ᱟᱵᱚᱣᱟᱜ ᱫᱷᱚᱨᱚᱢ ᱨᱮᱱᱟᱜ ᱠᱟᱹᱢᱤ, ᱡᱟᱦᱟᱸ ᱨᱮ ᱡᱟᱦᱮᱨ ᱵᱚᱸᱜᱟ, ᱡᱟᱦᱟᱱᱟᱜ ᱵᱚᱸᱜᱟ ᱵᱩᱨᱩ ᱜᱮ, ᱛᱚ ᱟᱵᱚ ᱛᱮ ᱟᱵᱚᱣᱟᱜ ᱵᱚᱸᱜᱟ ᱵᱩᱨᱩ ᱡᱩᱫᱤ ᱵᱟᱵᱚ ᱵᱚᱸᱜᱟᱭᱟ, ᱛᱟᱦᱚᱞᱮ ᱱᱚᱣᱟ ᱫᱚ ᱚᱠᱚᱭ ᱫᱚᱦᱚᱭᱟ? ᱫᱤᱠᱩ ᱠᱚᱣᱟᱜ ᱪᱷᱟᱹᱛᱤᱠ ᱠᱚ ᱢᱟ ᱟᱠᱚ ᱠᱚ ᱠᱚᱨᱟᱣᱮᱫ ᱜᱮᱭᱟ᱾ ᱮᱱᱠᱷᱟᱱ ᱟᱵᱚᱨᱮᱱ ᱵᱚᱸᱜᱟ ᱵᱩᱨᱩ ᱫᱚ ᱟᱵᱚ ᱛᱮᱜᱮ ᱵᱚ ᱥᱮᱵᱟ ᱫᱮᱵᱟ ᱠᱚᱣᱟ, ᱛᱚᱵᱮ ᱛᱚ ᱟᱵᱚ ᱫᱚ ᱥᱩᱞᱩᱠ ᱥᱟᱹᱜᱟᱹᱭ, ᱥᱩᱞᱩᱠ ᱥᱮ ᱱᱤᱨᱟᱹᱭ ᱵᱚ ᱛᱟᱦᱮᱱᱟ᱾ ᱚᱱᱟᱛᱮ ᱱᱤᱭᱟᱹ ᱜᱮ ᱫᱤᱥᱚᱢ ᱦᱚᱲ ᱴᱷᱮᱱ ᱫᱚ ᱟᱹᱞᱤᱧᱟᱜ ᱥᱟᱸᱫᱮᱥ, ᱡᱟᱛᱮ ᱟᱵᱚᱨᱮᱱ ᱵᱚᱸᱜᱟ ᱵᱩᱨᱩ ᱟᱵᱚ ᱛᱮᱜᱮ ᱟᱵᱚᱨᱮᱱ ᱱᱟᱯᱟᱭ ᱛᱮᱜᱮ ᱵᱚ ᱥᱮᱵᱟ ᱫᱮᱵᱟ ᱠᱚᱢᱟ, ᱟᱨ ᱟᱵᱚ ᱦᱚᱸ ᱫᱤᱥᱚᱢ ᱛᱟᱞᱟᱨᱮ ᱱᱟᱯᱟᱭ ᱮᱴᱟᱜ ᱡᱟᱹᱛ ᱞᱮᱠᱟ ᱜᱮᱵᱚ ᱛᱟᱦᱮᱱ ᱢᱟ, ᱡᱮ ᱵᱟᱝᱟ ᱟᱞᱮ ᱦᱚᱸᱞᱮ ᱟᱹᱫᱤᱵᱟᱹᱥᱤ ᱠᱟᱱᱟ ᱟᱨ ᱟᱞᱮ ᱦᱚᱸᱞᱮ ᱡᱟᱦᱮᱨ ᱵᱚᱸᱜᱟ ᱥᱟᱱᱛᱟᱲ ᱠᱟᱱ ᱜᱮᱭᱟ᱾ ᱟᱹᱞᱤᱧᱟᱜ ᱧᱩᱛᱩᱢ ᱫᱚ ᱠᱟᱞᱤᱪᱚᱨᱚᱱ ᱢᱩᱨᱢᱩ, ᱢᱩᱱᱜᱟᱹ ᱜᱷᱩᱴᱩ ᱟᱹᱛᱩ, ᱱᱚᱣᱟ ᱫᱚ ᱱᱟᱦᱟᱜ ᱠᱚᱞᱞᱟᱱᱤ ᱱᱚᱫᱤᱭᱟ ᱠᱚ ᱢᱮᱛᱟᱜ ᱠᱟᱱᱟ, ᱱᱚᱫᱤᱭᱟ᱾ ᱛᱚ 1977 ᱥᱟᱞ ᱨᱮ ᱱᱚᱰᱮ ᱫᱚ ᱱᱟᱦᱟᱜ ᱦᱮᱲᱟᱜ ᱥᱤᱢ ᱛᱚᱞ ᱠᱟᱛᱮ ᱱᱚᱣᱟ ᱡᱟᱦᱮᱨ ᱜᱟᱲ ᱫᱚᱠᱚ ᱵᱮᱨᱮᱫ ᱞᱮᱫ ᱛᱟᱦᱮᱸ ᱫᱚ᱾ ᱛᱚ ᱤᱱᱟᱹ ᱦᱤᱞᱳᱜ ᱠᱷᱚᱱ ᱜᱮ ᱱᱚᱣᱟ ᱫᱚ ᱱᱚᱝᱠᱟ ᱜᱮ ᱞᱮᱛᱟᱲ ᱜᱮ ᱵᱚᱸᱜᱟ ᱵᱩᱨᱩ ᱫᱚ ᱪᱟᱞᱟᱣ ᱦᱤᱡᱩᱜ ᱠᱟᱱᱟ᱾ ᱡᱮ ᱥᱚᱢᱟᱡᱽ ᱨᱮ ᱱᱚᱜᱼᱚᱭ ᱠᱟᱞᱟᱪᱟᱸᱫᱽ ᱥᱚᱨᱮᱱ ᱜᱚᱢᱠᱮ ᱛᱟᱹᱠᱤᱱ, ᱱᱩᱭ ᱫᱚ ᱱᱟᱦᱟᱜ ᱟᱞᱮᱭᱤᱡ ᱢᱟᱹᱡᱷᱤ ᱵᱟᱵᱟ ᱠᱟᱱ ᱛᱟᱞᱮᱭᱟᱭ᱾ ᱟᱨ ᱱᱟᱹᱠᱤᱱ ᱫᱚ ᱟᱹᱞᱤᱧᱤᱡ ᱜᱟᱛᱮ ᱠᱚᱲᱟ, ᱡᱟᱭᱦᱳᱠ, ᱵᱷᱤᱢ ᱥᱚᱨᱮᱱ, ᱱᱩᱠᱤᱱ ᱦᱚᱸ᱾ ᱟᱫᱚ ᱡᱚᱛᱚ ᱠᱚᱜᱮ ᱟᱞᱮ ᱫᱚ ᱱᱚᱝᱠᱟ ᱫᱷᱚᱨᱚᱢ ᱨᱮᱱᱟᱜ ᱠᱟᱹᱢᱤ ᱨᱮᱫᱚ ᱡᱚᱛᱚ ᱦᱚᱲ ᱞᱮ ᱜᱚᱲᱚ ᱥᱚᱯᱚᱦᱚᱫ ᱥᱮ ᱟᱨ ᱠᱟᱹᱴᱤᱡ ᱠᱚ ᱤᱱᱥᱯᱟᱭᱨᱮᱥᱚᱱ ᱮᱢ ᱠᱷᱟᱹᱛᱤᱨ ᱛᱮ ᱩᱱᱠᱩ ᱦᱚᱸᱞᱮ ᱫᱩ ᱫᱮᱞᱟ ᱟᱠᱚ ᱠᱟᱱᱟ, ᱡᱟᱛᱮ ᱟᱵᱚ ᱫᱤᱠᱩ ᱛᱟᱞᱟᱨᱮ ᱟᱵᱚᱣᱟᱜ ᱫᱷᱚᱨᱚᱢ, ᱟᱵᱚᱣᱟᱜ ᱞᱟᱭᱼᱞᱟᱠᱪᱟᱨ ᱡᱟᱛᱮ ᱵᱚ ᱫᱚᱦᱚ ᱫᱟᱲᱮᱭᱟᱜ ᱢᱟ, ᱱᱚᱣᱟ ᱜᱮ ᱟᱞᱮᱭᱟᱜ ᱠᱩᱨᱩᱢᱩᱴᱩ ᱫᱚ᱾ ᱡᱚᱦᱟᱨ᱾ ᱡᱚᱦᱟᱨ ᱜᱮ᱾